ᱱᱚᱣᱟ ᱦᱩᱭᱩᱜ ᱠᱟᱱᱟ ᱥᱮᱫᱟᱭᱟᱜ ᱜᱷᱚᱱᱴᱟ, ᱡᱟᱦᱟᱸ ᱞᱟᱝᱜᱩᱲᱟ ᱱᱚᱨᱚᱥᱤᱝᱦᱚ ᱫᱮᱵᱮ ᱛᱮᱭᱟᱨ ᱦᱚᱴᱚ ᱟᱠᱟᱫ ᱨᱟᱡᱟ᱾ ᱱᱚᱣᱟ ᱪᱟᱸᱫᱳᱣᱟᱜ ᱥᱤᱛᱩᱝ ᱧᱮᱞᱛᱮ ᱱᱚᱰᱮ ᱠᱷᱚᱱ ᱴᱟᱭᱤᱢ ᱵᱟᱲᱟᱭᱚᱜᱼᱟ᱾ ᱧᱮᱞ ᱟᱵᱚ ᱜᱟᱱᱚᱜ ᱠᱟᱱᱟ ᱪᱮ ᱵᱟᱝ, ᱚᱠᱟ ᱞᱮᱠᱟ ᱴᱟᱭᱤᱢ ᱠᱚ ᱧᱮᱞ᱾ ᱪᱟᱸᱫᱳ ᱡᱚᱠᱷᱚᱱᱮ ᱨᱟᱠᱟᱵᱼᱟ ᱱᱟᱛᱮ ᱠᱷᱚᱱ, ᱪᱟᱸᱫᱳᱣᱟᱜ ᱛᱟᱨᱟᱥ ᱱᱚᱰᱮ ᱵᱟᱡᱟᱜᱼᱟ᱾ ᱱᱚᱰᱮ ᱠᱟᱹᱴᱩᱵ ᱮᱢ ᱞᱮᱠᱷᱟᱱ ᱩᱢᱩᱞ ᱦᱤᱡᱩᱜᱼᱟ ᱱᱚᱰᱮ᱾ ᱱᱩᱭ ᱦᱩᱭᱩᱜ ᱠᱟᱱᱟ 6 ᱜᱷᱚᱱᱴᱟ, ᱱᱩᱭ ᱦᱩᱭᱩᱜ ᱠᱟᱱᱟ 9 ᱜᱷᱚᱱᱴᱟ, ᱱᱩᱭ ᱦᱩᱭᱩᱜ ᱠᱟᱱᱟ 12 ᱜᱷᱚᱱᱴᱟ, ᱱᱩᱭ ᱦᱩᱭᱱᱟ 7.5 ᱜᱷᱚᱱᱴᱟ, ᱱᱩᱭ ᱦᱩᱭᱱᱟ 11.5 ᱜᱷᱚᱱᱴᱟ᱾ ᱧᱮᱞᱟᱵᱚ ᱱᱤᱛᱚᱝ ᱛᱤᱱᱟᱹᱜ ᱴᱟᱭᱤᱢ ᱦᱩᱭᱩᱜ ᱠᱟᱱᱟ, ᱧᱮᱞᱟᱵᱚ᱾ ᱩᱢᱩᱞ ᱦᱤᱡᱩᱜ ᱠᱟᱱᱟ ᱱᱟᱦᱟᱜ ᱱᱚᱰᱮ᱾ ᱩᱢᱩᱞ ᱱᱟᱦᱟᱜ ᱱᱚᱰᱮ ᱦᱤᱡᱩᱜ ᱠᱟᱱᱟ᱾ ᱧᱮᱞᱟᱵᱚ ᱛᱤᱱᱟᱹᱜ ᱴᱟᱭᱤᱢ ᱦᱩᱭᱩᱜ ᱠᱟᱱᱟ᱾ ᱩᱢᱩᱞ ᱦᱩᱭᱩᱜ ᱠᱟᱱᱟ 7:30᱾ ᱱᱚᱰᱮ ᱠᱷᱚᱱ ᱵᱚᱱ ᱦᱤᱥᱟᱹᱵᱟ᱾ ᱱᱚᱰᱮ ᱩᱢᱩᱞ ᱦᱤᱡᱩᱜ ᱠᱟᱱᱟ᱾ ᱱᱚᱰᱮ ᱠᱷᱚᱱ 1, 2, 3, 4, 5, 5 3 15, ᱢᱤᱫᱴᱤᱡ ᱵᱤᱱᱫᱩ 3 ᱢᱤᱱᱤᱴ, 5 3 15, 7:30, ᱢᱟᱱᱮ 30 ᱢᱤᱱᱤᱴ ᱠᱷᱚᱱ 15 ᱢᱤᱱᱤᱴ ᱵᱚᱱ ᱢᱟᱭᱱᱟᱥᱟ, ᱛᱤᱱᱟᱹᱜ ᱦᱩᱭᱩᱜ ᱠᱟᱱᱟ? 15, 7 15, ᱤᱱᱟᱹ ᱴᱟᱭᱤᱢ᱾